ᱦᱮᱞᱳ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ ᱤᱭᱩᱴᱩᱵᱽ ᱪᱮᱱᱮᱞ ᱨᱮ᱾ ᱛᱮᱦᱮᱧ ᱦᱮᱡ ᱠᱟᱱᱟ ᱟᱹᱰᱤ ᱫᱩᱠ ᱠᱷᱚᱵᱚᱨ ᱱᱤᱭᱟᱹ ᱠᱟᱛᱮ᱾ ᱫᱩᱠ ᱠᱷᱚᱵᱚᱨ ᱫᱚ ᱟᱹᱰᱤ ᱛᱮᱫ ᱫᱩᱠ ᱜᱮᱭᱟ᱾ ᱮᱱᱛᱮ ᱡᱩᱫᱤ ᱚᱱᱟ ᱠᱷᱚᱵᱚᱨ ᱟᱯᱮ ᱵᱟᱝ ᱟᱸᱡᱚᱢ ᱞᱮᱠᱷᱟᱡ ᱥᱮ ᱯᱮ ᱵᱩᱡᱷᱟᱹᱣ ᱞᱮᱠᱷᱟᱡ, ᱟᱯᱮᱭᱟᱜ ᱦᱚᱸ ᱢᱮᱫ ᱫᱟᱜ ᱡᱚᱨᱚᱜ ᱛᱟᱯᱮ, ᱡᱮᱞᱮᱠᱟ ᱤᱧ ᱫᱩᱠ ᱤᱧ ᱟᱹᱭᱠᱟᱹᱣ ᱠᱮᱫᱟ᱾ ᱟᱨ ᱱᱚᱣᱟ ᱠᱷᱚᱵᱚᱨ ᱫᱚ ᱡᱟᱢᱛᱟᱲᱟ ᱡᱮᱞᱟ ᱨᱮᱭᱟᱜ ᱱᱟᱞᱟ ᱪᱷᱮᱛᱨᱚ ᱠᱷᱚᱱᱟᱜ ᱦᱮᱡ ᱠᱟᱱᱟ᱾ ᱟᱨ ᱱᱚᱣᱟ ᱠᱷᱚᱵᱚᱨ ᱫᱚ ᱢᱤᱫᱴᱮᱱ 33 ᱵᱚᱪᱷᱚᱨ ᱨᱮᱱ ᱠᱚᱲᱟ ᱟᱨ ᱢᱤᱫᱴᱮᱱ 55 ᱵᱚᱪᱷᱚᱨ ᱨᱮᱱ ᱟᱡ ᱜᱚᱜᱚ ᱫᱚ ᱠᱩᱰᱤᱛᱮ ᱠᱩᱴᱟᱹᱢ ᱜᱚᱡᱮ ᱠᱟᱱᱟ᱾ ᱪᱮᱫᱟᱜ ᱠᱩᱴᱟᱹᱢ ᱜᱚᱡᱮ ᱠᱟᱱᱟ, ᱚᱱᱟ ᱫᱚᱵᱚᱱ ᱵᱟᱲᱟᱭᱟ᱾ ᱟᱨ ᱠᱩᱴᱟᱹᱢ ᱜᱚᱡᱮ ᱠᱟᱱᱟ ᱮᱠᱷᱮᱱ ᱱᱚᱣᱟ ᱠᱷᱟᱹᱛᱤᱨ ᱛᱮ, ᱢᱤᱫᱴᱮᱱ ᱩᱱᱤ ᱠᱚᱲᱟ ᱫᱚ ᱟᱡ ᱦᱚᱯᱚᱱ ᱵᱟ ᱴᱷᱮᱡ ᱪᱟᱞᱟᱣ ᱞᱮᱱᱟ, ᱟᱡ ᱦᱚᱯᱚᱱ ᱵᱟ ᱴᱷᱮᱡ ᱪᱟᱞᱟᱣ ᱞᱮᱱᱟ, ᱢᱤᱫᱴᱮᱱ ᱯᱨᱳᱜᱨᱟᱢ ᱛᱟᱦᱮᱸ ᱠᱟᱱᱟ᱾ ᱟᱫᱚ ᱚᱸᱰᱮ ᱠᱷᱚᱱᱟᱜ ᱨᱩᱣᱟᱹᱲ ᱦᱮᱡ ᱠᱟᱛᱮ ᱩᱱᱤ ᱮᱸᱜᱟᱛ ᱫᱚᱭ ᱠᱩᱞᱤ ᱠᱮᱫᱮᱭᱟ ᱡᱮ, "ᱟᱢ ᱫᱚ ᱵᱟᱹᱵᱩ ᱚᱠᱟ ᱛᱮᱢ ᱪᱟᱞᱟᱣ ᱞᱮᱱᱟ ᱟᱨ ᱪᱮᱫ ᱮᱢ ᱪᱮᱠᱟᱭᱮᱫ ᱛᱟᱦᱮᱱᱟ ᱟᱨ ᱱᱤᱛᱟᱱᱮᱢ ᱦᱤᱡᱩᱜ ᱠᱟᱱᱟ ᱥᱮ ᱛᱮᱦᱮᱧ ᱟᱱᱮᱢ ᱦᱤᱡᱩᱜ ᱠᱟᱱᱟ?" ᱱᱚᱝᱠᱟᱭ ᱠᱩᱞᱤᱭᱮᱫᱮ ᱠᱟᱱᱟ᱾ ᱟᱨ ᱚᱱᱟ ᱠᱷᱟᱹᱛᱤᱨ ᱛᱮ ᱩᱱᱠᱤᱱ ᱨᱮ ᱢᱤᱫ ᱜᱷᱟᱹᱲᱤ ᱡᱷᱟᱜᱽᱲᱟ ᱦᱩᱭᱱᱟ᱾ ᱟᱨ ᱯᱟᱥᱮᱡ ᱤᱧᱟᱹᱜ ᱢᱮᱱ ᱨᱮ ᱢᱤᱫᱴᱮᱱ ᱩᱱᱤ ᱠᱚᱲᱟ ᱫᱚᱭ ᱧᱩ ᱧᱚᱜ ᱠᱟᱜ ᱛᱟᱦᱮᱸ ᱠᱟᱱᱟ, ᱟᱨ ᱚᱱᱟ ᱠᱷᱟᱹᱛᱤᱨ ᱛᱮ ᱱᱚᱝᱠᱟ ᱫᱚ ᱦᱩᱭᱱᱟ᱾ ᱟᱨ ᱚᱱᱮ ᱤᱱᱟᱹ ᱠᱟᱹᱴᱤᱡ ᱠᱟᱛᱷᱟ ᱠᱷᱟᱹᱛᱤᱨ ᱛᱮ ᱠᱩᱴᱟᱹᱢ ᱜᱚᱡᱮ ᱠᱟᱱᱟ᱾ ᱟᱨ ᱵᱩᱡᱽ ᱫᱟᱲᱮᱭᱟᱜ ᱠᱟᱱᱟ ᱵᱚᱱ ᱱᱚᱣᱟ ᱠᱟᱛᱷᱟ, ᱱᱚᱣᱟ ᱡᱤᱱᱤᱥ ᱫᱚ ᱮᱸᱜᱟᱛ ᱟᱯᱟᱛ ᱫᱚᱠᱚ ᱨᱚᱲ ᱜᱮᱭᱟ, ᱟᱨ ᱵᱟᱲᱟᱭ ᱜᱮᱭᱟᱵᱚᱱ ᱥᱟᱱᱟᱢ ᱦᱚᱲ᱾ ᱮᱸᱜᱟᱛ ᱟᱯᱟᱛᱟᱜ ᱠᱟᱹᱢᱤ ᱠᱟᱱᱟ ᱡᱮ ᱟᱵᱚ ᱟᱡ ᱨᱮᱱ ᱜᱤᱫᱽᱨᱟᱹ ᱠᱟᱱᱟ ᱵᱚᱱ, ᱩᱱᱠᱩ ᱨᱮᱱ ᱜᱤᱫᱽᱨᱟᱹ ᱠᱟᱱᱟ ᱵᱚᱱ, ᱟᱨ ᱩᱱᱠᱩ ᱫᱚ ᱟᱵᱚ ᱵᱩᱡᱷᱟᱹᱣ ᱵᱚᱱ ᱜᱮᱭᱟ ᱠᱚ ᱥᱮ ᱠᱩᱞᱤ ᱵᱚᱱ ᱜᱮᱭᱟ᱾ ᱛᱚ ᱯᱷᱟᱨᱡᱽ ᱠᱟᱱ ᱛᱟᱠᱚᱣᱟ ᱭᱟᱨ ᱩᱱᱠᱩᱣᱟᱜ, ᱵᱚᱞᱮ ᱟᱵᱚ ᱨᱮᱱ ᱜᱤᱫᱽᱨᱟᱹ, ᱟᱡ ᱨᱮᱱ ᱜᱤᱫᱽᱨᱟᱹ ᱵᱩᱡᱷᱟᱹᱣ᱾ ᱡᱮᱞᱮᱠᱟ ᱟᱭᱢᱟ ᱦᱚᱲ ᱵᱚᱱ ᱜᱤᱫᱽᱨᱟᱹ ᱟᱯᱟᱛ ᱠᱟᱱ ᱜᱮᱭᱟ, ᱩᱱᱠᱩ ᱦᱚᱸ ᱵᱟᱲᱟᱭ, ᱟᱵᱚ ᱵᱚᱱ ᱵᱩᱡᱽ ᱫᱟᱲᱮᱭᱟᱜᱼᱟ, ᱟᱵᱚ ᱨᱮᱱ ᱜᱤᱫᱽᱨᱟᱹ ᱵᱚᱱ ᱠᱩᱞᱤ, "ᱚᱠᱟᱛᱮᱢ ᱪᱟᱞᱟᱣ ᱞᱮᱱᱟ, ᱪᱮᱫ ᱮᱢ ᱪᱮᱠᱟᱭᱮᱫ ᱛᱟᱦᱮᱱᱟ?" ᱠᱩᱞᱤ ᱠᱚᱜᱮᱭᱟ ᱵᱚᱱ᱾ ᱥᱮᱢ ᱚᱱᱟ ᱠᱟᱛᱷᱟ ᱠᱟᱱ ᱜᱮᱭᱟ, ᱟᱵᱚ ᱨᱮᱱ ᱮᱸᱜᱟᱛ ᱟᱯᱟᱛ ᱠᱩᱞᱤ ᱵᱚᱱ ᱜᱮᱭᱟ᱾ ᱟᱨ ᱪᱮᱫ ᱚᱱᱟ ᱠᱷᱟᱹᱛᱤᱨ ᱛᱮᱢ ᱠᱩᱴᱟᱹᱢ ᱜᱚᱡᱮᱭᱟ ᱟᱢ ᱨᱮᱱ ᱮᱸᱜᱟᱛ? ᱚᱱᱠᱟ ᱫᱚ ᱵᱟᱝ ᱡᱟᱹᱨᱩᱲ ᱠᱟᱱᱟ᱾ ᱟᱨ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱱᱚᱣᱟ ᱠᱚᱲᱟ, ᱱᱩᱭ ᱠᱚᱲᱟ ᱫᱚ ᱟᱹᱰᱤ ᱵᱟᱹᱲᱤᱡ ᱠᱟᱹᱢᱤ ᱠᱮᱫᱟ᱾ ᱯᱩᱞᱤᱥ ᱫᱚᱠᱚ ᱮᱨᱮᱥᱴ ᱠᱮᱫᱮ ᱜᱮᱭᱟ, ᱢᱮᱱᱠᱷᱟᱱ ᱱᱚᱝᱠᱟ ᱫᱚ ᱵᱟᱝ ᱴᱷᱤᱠᱚᱜᱼᱟ ᱮᱱᱦᱚᱸ᱾ ᱟᱨ ᱡᱩᱫᱤ ᱟᱯᱮ ᱦᱚᱸ ᱚᱱᱠᱟᱱᱟᱜ ᱦᱟᱺᱰᱤ ᱠᱚᱯᱮ ᱧᱩᱭ ᱛᱟᱵᱚᱱᱟ, ᱢᱮᱱᱠᱷᱟᱱ ᱠᱚᱱᱴᱨᱳᱞ ᱨᱮ ᱛᱟᱦᱮᱱ ᱛᱟᱵᱚᱱ ᱯᱮ, ᱮᱸᱜᱟᱛ ᱟᱯᱟᱛ ᱥᱟᱶᱛᱮ ᱟᱞᱚ ᱯᱮ ᱞᱟᱹᱲᱦᱟᱹᱭ ᱛᱟᱵᱚᱱᱟ᱾ ᱮᱱᱛᱮ ᱠᱚ ᱡᱟᱱᱟᱢ ᱠᱟᱜ ᱵᱚᱱᱟ, ᱟᱹᱰᱤ ᱫᱩᱠ ᱛᱮᱠᱚ ᱦᱟᱨᱟ ᱟᱠᱟᱫ ᱵᱚᱱᱟ᱾ ᱟᱵᱚ ᱵᱚᱱ ᱵᱩᱡᱽ ᱫᱟᱲᱮᱭᱟᱜ ᱠᱟᱱᱟ ᱪᱟᱞᱟᱣᱮᱱ ᱯᱤᱲᱦᱤ ᱨᱮᱱ ᱦᱚᱲ ᱛᱤᱱᱟᱹᱜ ᱫᱩᱠ ᱛᱮᱠᱚ ᱦᱟᱨᱟ ᱟᱠᱟᱫ ᱵᱚᱱᱟ, ᱟᱨ ᱛᱤᱱᱟᱹᱜ ᱨᱮᱸᱜᱮᱡ ᱛᱟᱦᱮᱸ ᱞᱮᱱᱟ, ᱛᱤᱱᱟᱹᱜ ᱥᱟᱱᱛᱟᱣ ᱛᱟᱦᱮᱸ ᱞᱮᱱᱟ᱾ ᱡᱟᱦᱟᱸᱭ ᱵᱟᱲᱟᱭ ᱯᱮ, ᱟᱞᱮ ᱟᱰᱮ ᱯᱟᱥᱮ ᱥᱮ ᱟᱞᱮ ᱨᱮᱱ ᱠᱷᱩᱫ ᱤᱧ ᱜᱚ ᱤᱧ ᱵᱟ ᱛᱤᱱᱟᱹᱜ ᱫᱩᱠ ᱛᱮᱠᱚ ᱦᱟᱨᱟ, ᱞᱟᱹᱭ ᱟᱠᱚ, ᱦᱟᱯᱲᱟᱢ ᱠᱚ ᱞᱟᱹᱭᱟ ᱪᱮᱫ ᱞᱮᱠᱟ ᱛᱟᱦᱮᱸ ᱠᱟᱱᱟ, ᱮᱱᱦᱚᱸ ᱟᱵᱚ ᱠᱚ ᱦᱟᱨᱟ ᱠᱮᱫ ᱵᱚᱱᱟ᱾ ᱟᱵᱚ ᱢᱟ ᱮᱱᱦᱚᱸ ᱠᱩᱪ ᱵᱚᱱ ᱚᱞ ᱯᱟᱲᱦᱟᱣ ᱠᱮᱫ, ᱢᱤᱫ ᱵᱟᱨ ᱚᱠᱥᱚᱨ ᱵᱚᱱ ᱧᱮᱞ ᱴᱷᱤᱠᱮᱫ ᱠᱟᱱ, ᱟᱨ ᱩᱱᱠᱩ ᱪᱮᱫ ᱦᱚᱸ ᱵᱟᱠᱚ ᱧᱮᱞ ᱴᱷᱤᱠᱮᱫ ᱠᱟᱱ ᱛᱟᱦᱮᱱᱟ, ᱮᱱᱦᱚᱸ ᱠᱚ ᱦᱟᱨᱟ ᱠᱮᱫ ᱵᱚᱱᱟ, ᱵᱩᱨᱩ ᱠᱮᱫ ᱵᱚᱱᱟ᱾ ᱟᱨ ᱱᱤᱛᱚᱜ ᱟᱵᱚ ᱥᱟᱱᱟᱢᱟᱜ ᱧᱮᱞ ᱴᱷᱤᱠ ᱠᱟᱛᱮ ᱦᱚᱸ ᱱᱚᱝᱠᱟ ᱵᱚᱱ ᱠᱟᱹᱢᱤ ᱠᱟᱱᱟ, ᱱᱚᱣᱟ ᱫᱚ ᱟᱹᱰᱤ ᱵᱟᱹᱲᱤᱡ ᱠᱟᱛᱷᱟᱧ ᱢᱮᱛᱟᱣᱟᱜ ᱠᱟᱱᱟ᱾ ᱴᱷᱤᱠ ᱜᱮᱭᱟ, ᱪᱮᱫ ᱵᱟᱹᱲᱛᱤᱧ ᱢᱮᱱᱟ, ᱟᱯᱮ ᱵᱩᱡᱷᱟᱹᱣ ᱠᱟᱱ ᱜᱮᱭᱟ᱾ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱟᱱ ᱠᱷᱟᱡ, ᱛᱚ ᱥᱟᱵᱥᱠᱨᱟᱭᱤᱵ ᱛᱚᱨᱟᱭ ᱛᱟᱵᱚᱱ ᱯᱮ᱾ ᱡᱩᱫᱤ ᱛᱷᱚᱲᱟ ᱜᱟᱱ ᱵᱷᱤᱰᱤᱭᱳ ᱯᱮ ᱠᱩᱥᱤᱭᱟᱜ ᱠᱷᱟᱱ, ᱞᱟᱭᱤᱠ ᱛᱚᱨᱟᱭ ᱛᱟᱵᱚᱱ ᱯᱮ᱾ ᱟᱨ ᱱᱚᱝᱠᱟᱱᱟᱜ ᱵᱨᱮᱠᱤᱝ ᱱᱤᱭᱩᱡᱽ ᱧᱮᱞ ᱵᱟᱠᱷᱨᱟ ᱛᱮ ᱠᱷᱟᱴᱚ ᱢᱟᱪᱷᱟ ᱛᱮ ᱡᱩᱫᱤ